ᱥᱟᱱᱟᱢ ᱠᱚ ᱡᱚᱦᱟᱨ᱾ ᱥᱟᱱᱟᱢ ᱠᱚᱯᱮ ᱵᱟᱲᱟᱭ ᱜᱮᱭᱟ KGF 2 ᱡᱟᱦᱟᱸ ᱥᱤᱱᱮᱢᱟ ᱩᱰᱩᱝ ᱠᱟᱱ, ᱚᱱᱟ ᱥᱤᱱᱮᱢᱟ ᱱᱩᱱᱟᱹᱜ ᱦᱤᱴ ᱟᱠᱟᱱᱟ, ᱟᱹᱰᱤ ᱠᱟᱡᱟᱠ ᱦᱚᱲ ᱠᱚ ᱠᱩᱥᱤᱭᱟᱜ ᱠᱟᱱᱟ᱾ ᱥᱟᱞᱟᱜ ᱛᱮ ᱚᱱᱟᱨᱮ ᱡᱟᱦᱟᱸᱭ ᱯᱨᱚᱰᱭᱩᱥᱟᱨ ᱢᱮᱱᱟᱜ ᱠᱚᱣᱟ ᱥᱮ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱟᱹᱰᱤ ᱠᱟᱡᱟᱠ ᱠᱚ ᱚᱱᱟ ᱥᱤᱱᱮᱢᱟ ᱩᱰᱩᱝ ᱠᱟᱛᱮ ᱠᱚ ᱞᱟᱵᱷ ᱡᱚᱱᱚᱜ ᱠᱟᱱᱟ᱾ ᱠᱚᱭᱮᱠ ᱥᱚ ᱠᱳᱴᱤ ᱴᱟᱠᱟ ᱠᱚ ᱞᱟᱵᱷ ᱟᱠᱟᱫᱼᱟ, ᱢᱮᱱ ᱞᱮᱠᱷᱟᱡ ᱫᱚ ᱱᱚᱝᱠᱟ ᱦᱚᱸ ᱢᱮᱱ ᱫᱟᱲᱮᱭᱟᱜᱼᱟᱢ, ᱴᱷᱤᱠ ᱜᱮᱭᱟ᱾ ᱟᱫᱚ ᱚᱱᱟ ᱥᱤᱱᱮᱢᱟ ᱨᱮᱱᱟᱜ ᱠᱟᱹᱴᱤᱡ ᱢᱟᱪᱷᱟ ᱤᱱᱯᱷᱚᱨᱢᱮᱥᱚᱱ, ᱚᱱᱟ ᱥᱤᱱᱮᱢᱟ ᱡᱟᱦᱟᱸ KGF 1 ᱛᱟᱦᱮᱸ ᱠᱟᱱᱟ, ᱚᱱᱟ KGF 1 ᱦᱚᱸ ᱟᱹᱰᱤ ᱵᱟᱛᱨᱟᱣ ᱜᱮᱠᱚ ᱮᱰᱤᱴ ᱧᱟᱢ ᱞᱮᱜᱼᱟ, ᱥᱟᱞᱟᱜ ᱛᱮ ᱟᱹᱰᱤ ᱵᱟᱛᱨᱟᱣ ᱜᱮᱠᱚ ᱥᱩᱴ ᱧᱟᱢ ᱞᱮᱜᱼᱟ, ᱩᱰᱩᱝ ᱧᱟᱢ ᱞᱮᱜᱼᱟ ᱠᱚ, ᱟᱨ ᱟᱹᱰᱤ ᱠᱟᱡᱟᱠ ᱦᱚᱲ ᱠᱚ ᱠᱩᱥᱤᱭᱟᱜ ᱛᱟᱦᱮᱱᱟ ᱚᱱᱟ KGF 1 ᱦᱚᱸ᱾ ᱢᱮᱱᱠᱷᱟᱱ ᱱᱤᱭᱟᱹ KGF 2 ᱡᱟᱦᱟᱸ ᱪᱮᱯᱴᱟᱨ ᱩᱰᱩᱝ ᱱᱟ, ᱱᱚᱣᱟ ᱦᱚᱸ ᱟᱹᱰᱤ ᱠᱟᱡᱟᱠ ᱦᱚᱲ ᱠᱚ ᱠᱩᱥᱤᱭᱟᱜᱼᱟ᱾ ᱠᱤᱱᱛᱩ ᱵᱟᱰᱟᱭ ᱡᱚᱝ ᱨᱮᱱᱟᱜ ᱠᱟᱛᱷᱟ ᱫᱚ ᱱᱤᱭᱟᱹ ᱠᱟᱱᱟ, ᱡᱟᱦᱟᱸᱭ KGF 1 ᱨᱮᱱ ᱮᱰᱤᱴᱟᱨ ᱮ ᱛᱟᱦᱮᱸ ᱠᱟᱱᱟ ᱚᱱᱟ ᱥᱤᱱᱮᱢᱟ ᱨᱮᱱ, ᱩᱱᱤ ᱮᱰᱤᱴᱟᱨ ᱚᱪᱚᱜ ᱠᱟᱛᱮ ᱱᱟᱣᱟᱱᱤᱡ ᱢᱤᱫᱴᱟᱝ ᱮᱰᱤᱴᱟᱨ ᱠᱚ ᱞᱟᱜᱟᱣ ᱠᱟᱫᱮᱭᱟ᱾ ᱱᱟᱣᱟᱱᱤᱡ ᱢᱤᱫᱴᱟᱝ ᱮᱰᱤᱴᱟᱨ ᱱᱚᱣᱟ KGF 2 cinema ᱫᱚ ᱮᱰᱤᱴ ᱠᱟᱫᱟ᱾ ᱟᱨ ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱩᱡᱡᱚᱞ ᱠᱩᱞᱠᱟᱨᱱᱤ, ᱡᱟᱦᱟᱸᱭᱟᱜ ᱵᱚᱭᱚᱥ ᱫᱚ ᱦᱩᱭᱩᱜ ᱠᱟᱱᱟ 19 ᱵᱚᱪᱷᱚᱨ᱾ ᱟᱨ ᱱᱩᱭ ᱠᱚᱲᱟ ᱫᱚᱭ ᱠᱟᱹᱢᱤᱭᱮᱫ ᱠᱟᱱ ᱛᱟᱦᱮᱱᱟ ᱤᱭᱩᱴᱩᱵᱽ ᱪᱮᱱᱮᱞ ᱨᱮ, ᱦᱟᱱᱟ ᱱᱟᱣᱟ ᱥᱤᱱᱮᱢᱟ ᱨᱮᱱᱟᱜ ᱡᱟᱦᱟᱸ ᱠᱞᱤᱯ ᱠᱚ ᱛᱟᱦᱮᱱᱟ ᱥᱮ ᱵᱷᱤᱰᱤᱭᱳ ᱠᱚ ᱛᱟᱦᱮᱱᱟ, ᱚᱱᱟ ᱠᱚ ᱩᱱᱤ ᱮᱰᱤᱴ ᱵᱟᱲᱟᱭᱮᱫ ᱠᱟᱱ ᱛᱟᱦᱮᱱᱟ᱾ ᱛᱚᱵᱮ ᱩᱱᱤ ᱠᱚᱲᱟᱣᱟᱜ ᱡᱟᱦᱟᱸ ᱴᱮᱞᱮᱱᱴ, ᱚᱱᱟ ᱠᱚ ᱧᱮᱞ ᱠᱮᱫ ᱛᱟᱭ ᱠᱷᱟᱡ, ᱱᱩᱠᱩ ᱡᱟᱦᱟᱸᱭ ᱚᱱᱟ ᱨᱮᱱ ᱰᱟᱭᱨᱮᱠᱴᱚᱨ ᱢᱮᱱᱟᱭᱟ, ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚ ᱠᱩᱥᱤᱭᱮᱱᱟ᱾ ᱥᱟᱞᱟᱜ ᱛᱮ ᱩᱱᱤ ᱠᱚ ᱵᱤᱰᱟᱹᱣ ᱠᱮᱫᱮᱭᱟ ᱡᱮ ᱱᱩᱭ ᱱᱚᱣᱟ ᱠᱟᱹᱢᱤ ᱡᱩᱫᱤ ᱵᱚᱱ ᱮᱢᱟᱭᱟ, ᱛᱟᱦᱚᱞᱮ ᱱᱩᱭ ᱠᱟᱹᱢᱤ ᱫᱟᱲᱮᱭᱟᱜᱼᱟᱭ ᱥᱮ ᱵᱟᱭ ᱠᱟᱹᱢᱤ ᱫᱟᱲᱮᱭᱟᱜᱼᱟ᱾ ᱟᱫᱚ ᱩᱱᱤ ᱠᱚᱲᱟ ᱡᱚᱠᱷᱚᱱ ᱠᱚ ᱵᱤᱰᱟᱹᱣ ᱠᱮᱫᱮᱭᱟ, ᱩᱱᱤᱭᱟᱜ ᱡᱟᱦᱟᱸ ᱵᱤᱰᱟᱹᱣ ᱛᱟᱦᱮᱸ ᱠᱟᱱᱟ, ᱚᱱᱟᱨᱮ ᱩᱱᱤ ᱠᱚᱲᱟᱭ ᱯᱟᱥ ᱮᱱᱟᱭ, ᱢᱟᱱᱮ ᱞᱟᱦᱟᱭᱮᱱᱟ᱾ ᱟᱨ ᱚᱱᱟ ᱠᱷᱟᱹᱛᱤᱨ ᱜᱮ ᱩᱱᱤ ᱠᱚᱲᱟ ᱯᱩᱨᱟᱹ ᱠᱚ ᱮᱢᱟᱣᱟᱫᱮᱭᱟ KGF 2 ᱡᱟᱦᱟᱸ ᱯᱷᱤᱞᱢ ᱢᱮᱱᱟᱜᱼᱟ, ᱚᱱᱟ ᱥᱤᱱᱮᱢᱟ ᱯᱩᱨᱟᱹ ᱮᱰᱤᱴ ᱞᱟᱹᱜᱤᱫ᱾ ᱟᱨ ᱩᱱᱤ ᱠᱚᱲᱟ ᱜᱮ ᱮᱰᱤᱴ ᱠᱟᱜᱼᱟ᱾ ᱯᱮ ᱧᱮᱞᱮᱫ ᱠᱟᱱ ᱜᱮᱭᱟ ᱛᱤᱱᱟᱹᱜ ᱠᱟᱡᱟᱠ ᱦᱤᱴ ᱟᱠᱟᱱᱟ ᱱᱤᱭᱟᱹ ᱥᱤᱱᱮᱢᱟ, ᱠᱚᱭᱮᱠ ᱥᱚ ᱠᱳᱴᱤ ᱴᱟᱠᱟ ᱱᱤᱭᱟᱹ ᱥᱤᱱᱮᱢᱟ ᱠᱷᱚᱡ ᱩᱱᱠᱩ ᱠᱚ ᱠᱟᱢᱟᱣ ᱡᱚᱝᱚᱜ ᱠᱟᱱᱟ᱾ ᱟᱫᱚ ᱥᱟᱣᱩᱛᱷ ᱨᱮᱱᱟᱜ ᱱᱤᱭᱚᱢ ᱜᱮ ᱱᱤᱭᱟᱹ ᱠᱟᱱᱟ, ᱡᱟᱦᱟᱸᱭ ᱱᱟᱣᱟ ᱱᱟᱣᱟ ᱴᱮᱞᱮᱱᱴᱮᱰ ᱦᱚᱲ ᱠᱚ ᱦᱤᱡᱩᱜᱼᱟ, ᱴᱮᱞᱮᱱᱴᱮᱰ ᱮᱠᱴᱚᱨᱥ ᱠᱚ ᱦᱤᱡᱩᱜᱼᱟ, ᱠᱟᱹᱢᱤ ᱠᱚᱠᱚ ᱦᱤᱡᱩᱜᱼᱟ, ᱩᱱᱠᱩ ᱠᱚ ᱥᱩᱡᱳᱜᱽ ᱟᱠᱚᱣᱟ ᱟᱨ ᱥᱩᱡᱳᱜᱽ ᱠᱚ ᱮᱢᱟᱣ ᱠᱚᱣᱟ᱾ ᱟᱨ ᱚᱱᱟ ᱠᱷᱟᱹᱛᱤᱨ ᱜᱮ ᱛᱤᱦᱤᱧ ᱡᱟᱦᱟᱸ ᱥᱟᱣᱩᱛᱷ ᱨᱮᱱᱟᱜ ᱯᱷᱤᱞᱢ ᱠᱚ ᱢᱮᱱᱟᱜᱼᱟ, ᱚᱱᱟ ᱦᱤᱱᱫᱤ ᱥᱤᱱᱮᱢᱟ ᱥᱟᱱᱟᱢᱮ ᱯᱷᱮᱞ ᱪᱟᱵᱟᱣ ᱠᱟᱜᱼᱟ᱾ ᱢᱤᱫ ᱠᱟᱛᱷᱟ ᱨᱮ ᱢᱮᱱ ᱜᱟᱱᱚᱜᱼᱟ, ᱤᱱᱰᱤᱭᱟ ᱨᱮ ᱱᱟᱢᱵᱟᱨ 1 ᱯᱷᱤᱞᱢ ᱩᱰᱩᱝᱚᱜ ᱠᱟᱱᱟ ᱢᱮᱱ ᱜᱟᱱᱚᱜᱼᱟ ᱥᱟᱣᱩᱛᱷ ᱠᱷᱚᱡ ᱜᱮ᱾ ᱟᱫᱚ ᱢᱟ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱠᱟᱹᱴᱤᱡ ᱢᱟᱪᱷᱟ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱜᱼᱟ, ᱥᱟᱱᱟᱢ ᱠᱚ ᱠᱚᱢᱮᱱᱴ ᱠᱟᱛᱮ ᱢᱟ ᱞᱟᱹᱭ ᱫᱟᱲᱮᱭᱟᱹᱧᱟ ᱯᱮ᱾